আচ্ছা। কত হলো? 3500। ᱛᱮᱦᱮᱧ ᱥᱮᱛᱟᱜ ᱫᱚ ᱵᱟᱡᱟᱨ ᱤᱧ ᱦᱮᱡ ᱞᱮᱱᱟ ᱟᱨ ᱱᱤᱛ ᱫᱚᱧ ᱱᱟᱥᱛᱟᱜ ᱞᱟᱹᱜᱤᱫ ᱫᱩᱲᱩᱵ ᱠᱟᱹᱱᱟᱹᱧ᱾ ᱱᱚᱜᱼᱚᱭ ᱱᱤᱛ ᱫᱚᱭ ᱮᱢ ᱠᱟᱫᱤᱧᱟ, ᱟᱫᱚ ᱱᱤᱛ ᱫᱚ ᱱᱚᱣᱟ ᱡᱚᱢ ᱠᱟᱛᱮ ᱟᱫᱚᱧ ᱵᱟᱡᱟᱨᱟ ᱦᱟᱸᱜ᱾ ᱱᱤᱛ ᱫᱚ ᱚᱨ ᱨᱮᱫᱚᱧ ᱡᱚᱢ ᱪᱩᱠᱟᱹᱣ ᱠᱟᱫᱟ᱾ ᱱᱤᱛ ᱫᱚ ᱟᱫᱚ ᱵᱟᱡᱟᱨ ᱥᱮᱫ ᱤᱧ ᱪᱟᱞᱟᱜᱼᱟ᱾ ᱪᱚ ᱛᱚᱵᱮ ᱚᱱᱛᱮ ᱧᱮᱞ ᱤᱫᱤᱭ ᱛᱟᱵᱚᱱ ᱯᱮ᱾ ᱱᱚᱜᱼᱚᱭ ᱱᱤᱛ ᱫᱚ ᱯᱷᱚᱞ ᱫᱚᱠᱟᱱ ᱥᱮᱫ ᱤᱧ ᱪᱟᱞᱟᱜ ᱠᱟᱱᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚᱭ ᱛᱤᱭᱟᱹᱜ ᱠᱟᱫᱟᱹᱧ ᱯᱷᱚᱞ ᱫᱚᱠᱟᱱ᱾ ᱟᱫᱚ ᱱᱚᱸᱰᱮ ᱜᱤᱧ ᱦᱟᱛᱟᱣᱟ᱾ ᱱᱚᱜᱼᱚᱭ ᱠᱟᱭᱨᱟ ᱠᱚ ᱟᱠᱟᱣ ᱠᱟᱫᱟ, ᱯᱮ ᱧᱮᱞᱮᱫ ᱜᱮᱭᱟ᱾ ᱱᱚᱜᱼᱚᱭ ᱵᱟᱪᱷᱟᱣ ᱠᱟᱫᱟ ᱵᱟᱨᱭᱟ, ᱯᱮᱠᱤᱝ ᱫᱟᱭ᱾ ᱱᱚᱜᱼᱚᱭ ᱯᱮ ᱧᱮᱞ ᱞᱮᱠᱷᱟᱱ ᱜᱮ ᱯᱮᱠᱤᱝ ᱠᱮᱫᱟᱭ, ᱮᱢᱟᱫᱤᱧᱟᱭ᱾ ᱟᱫᱚ ᱱᱚᱸᱰᱮ ᱠᱷᱚᱱ ᱫᱚᱧ ᱪᱟᱞᱟᱜᱼᱟ, ᱮᱴᱟᱜ ᱥᱮᱱ ᱤᱧ ᱵᱟᱡᱟᱨᱟ᱾ ᱱᱤᱛ ᱫᱚ ᱥᱟᱨ ᱫᱚᱠᱟᱱᱤᱧ ᱦᱮᱡ ᱟᱠᱟᱱᱟ, ᱠᱟᱹᱴᱤᱡ ᱥᱟᱨᱤᱧ ᱦᱟᱛᱟᱣ ᱤᱫᱤᱭᱟ ᱢᱤᱫ ᱵᱚᱥᱛᱟ᱾ ᱪᱚ ᱛᱚᱵᱮ ᱵᱷᱤᱛᱤᱨ ᱥᱮᱫ ᱵᱚᱱ ᱠᱷᱩᱞ ᱞᱮᱱ ᱜᱮ᱾ ᱱᱚᱜᱼᱚᱭ ᱠᱷᱟᱹᱲ ᱮᱱᱟ, ᱫᱤᱭᱮ ᱟᱫᱷᱟᱨ ᱠᱟᱨᱰ ᱞᱟᱜᱟᱜ ᱠᱟᱱᱟ, ᱟᱫᱚᱧ ᱟᱹᱜᱩ ᱛᱚᱨᱟ ᱞᱮᱫᱟ᱾ ᱱᱚᱜᱼᱚᱭ ᱟᱞᱮ ᱥᱮᱫ ᱫᱚ ᱥᱟᱨ ᱠᱤᱨᱤᱧ ᱛᱮ ᱟᱫᱷᱟᱨ ᱠᱟᱨᱰ ᱞᱟᱜᱟᱜ ᱠᱟᱱᱟ᱾ ᱟᱯᱮ ᱥᱮᱫ ᱞᱟᱜᱟᱜ ᱠᱟᱱᱟ ᱥᱮ ᱵᱟᱝ, ᱱᱤᱦᱟᱹᱛ ᱠᱚᱢᱮᱱᱴ ᱛᱟᱞᱟ ᱛᱮᱯᱮ ᱵᱟᱲᱟᱭ ᱦᱚᱪᱚᱧᱟ᱾ ᱱᱚᱜᱼᱚᱭ ᱴᱤᱯᱟᱹᱣ ᱫᱟᱭ ᱱᱟᱢᱵᱟᱨᱟ᱾ ᱱᱤᱛ ᱫᱚ ᱥᱟᱨ ᱵᱚᱥᱛᱟᱧ ᱵᱟᱪᱷᱟᱣ ᱮᱫᱟ᱾ ᱧᱮᱞ ᱞᱮᱜᱟᱹᱧ, ᱵᱟᱪᱷᱟᱣ ᱞᱮᱜᱟᱹᱧ ᱚᱠᱟᱴᱟᱝ ᱵᱷᱟᱞᱮ ᱧᱚᱜ ᱢᱮᱱᱟᱜᱼᱟ, ᱚᱲᱮᱡ ᱠᱚ ᱡᱟᱛᱮ ᱵᱟᱝ ᱛᱟᱦᱮᱱ᱾ ᱧᱮᱞᱮᱫ ᱜᱮᱭᱟ ᱥᱟᱨ ᱨᱮᱱᱟᱜ ᱜᱳᱰᱟᱣᱩᱱ, 10-26 ᱤᱧ ᱦᱟᱛᱟᱣ ᱮᱫᱟ᱾ ᱟᱯᱮ ᱥᱮᱫ 10-26 ᱥᱟᱨ ᱛᱤᱱᱟᱹᱜ ᱫᱟᱢ? ᱱᱤᱥᱪᱚᱭ ᱠᱚᱢᱮᱱᱴ ᱛᱮᱯᱮ ᱞᱟᱹᱭᱟᱹᱧᱟ᱾ ᱟᱞᱮ ᱥᱮᱫ ᱦᱟᱛᱟᱣ ᱠᱮᱫᱟᱭ 1370 ᱦᱟᱛᱟᱣ ᱠᱮᱫᱟ᱾ ᱯᱮ ᱧᱮᱞᱮᱫ ᱜᱮᱭᱟ᱾ ᱟᱨ ᱦᱟᱛᱟᱣ ᱞᱟᱹᱜᱤᱫ᱾ ᱤᱥᱠᱮ ᱵᱟᱫ ᱵᱟᱡᱟᱨ ᱫᱚᱧ ᱯᱩᱨᱟᱹᱣ ᱠᱟᱫᱟ᱾ ᱱᱚᱜᱼᱚᱭ ᱱᱤᱛ ᱫᱚ ᱚᱲᱟᱜ ᱤᱧ ᱦᱤᱡᱩᱜ ᱠᱟᱱᱟ᱾ ᱱᱚᱜᱼᱚᱭ ᱯᱮ ᱧᱮᱞᱮᱫ ᱜᱮᱭᱟ, ᱵᱚᱥᱛᱟᱧ ᱞᱟᱫᱮ ᱠᱟᱫᱟ, ᱥᱟᱨ ᱵᱚᱥᱛᱟ᱾ ᱱᱚᱜᱼᱚᱭ ᱯᱮ ᱧᱮᱞᱮᱫ ᱜᱮᱭᱟ, ᱟᱹᱰᱤ ᱡᱟᱹᱥᱛᱤ ᱜᱮ ᱵᱤᱨ ᱜᱟᱡᱟᱲ ᱠᱚ ᱦᱮᱱᱟᱜᱼᱟ᱾ ᱱᱚᱜᱼᱚᱭ ᱯᱮ ᱧᱮᱞᱮᱫ ᱜᱮᱭᱟ ᱠᱟᱞᱵᱷᱟᱨᱴ ᱨᱟᱹᱯᱩᱫ ᱟᱠᱟᱱᱟ ᱪᱮᱫ ᱞᱮᱠᱟ ᱱᱚᱜᱼᱚᱭ᱾ ᱡᱟᱦᱟᱸᱭ ᱠᱚ ᱱᱤᱛ ᱫᱷᱟᱹᱵᱤᱡ ᱛᱮ ᱠᱟᱞᱵᱷᱟᱨᱴ ᱨᱟᱹᱯᱩᱫ ᱵᱞᱚᱜ ᱟᱹᱣᱨᱤ ᱵᱚᱱ ᱧᱮᱞᱟ, ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱛᱚᱵᱮ ᱠᱷᱟᱱ ᱜᱮᱯᱮ ᱴᱷᱤᱠᱟᱹ ᱫᱟᱲᱮᱭᱟᱜᱼᱟ ᱛᱤᱱᱟᱹᱜ ᱡᱟᱹᱥᱛᱤ ᱫᱟᱜ ᱠᱟᱫᱟ ᱟᱞᱮ ᱥᱮᱫ᱾ ᱱᱚᱜᱼᱚᱭ ᱮᱠᱫᱚᱢ ᱞᱟᱹᱴᱩ ᱜᱟᱹᱰᱤ ᱪᱟᱞᱟᱜ ᱫᱚ ᱵᱚᱱᱫᱚ ᱟᱠᱟᱱᱟ᱾ ᱱᱤᱛᱚᱜ ᱚᱞᱨᱮᱰᱤ ᱵᱟᱡᱟᱨ ᱠᱷᱚᱱ ᱚᱲᱟᱜ ᱤᱧ ᱦᱮᱡ ᱮᱱᱟ᱾ ᱱᱤᱛᱚᱜ ᱫᱚ ᱟᱫᱚ ᱠᱟᱹᱴᱤᱡ ᱫᱟᱠᱟ ᱡᱚᱢ ᱦᱩᱭᱩᱜᱼᱟ᱾ ᱪᱚ ᱛᱚᱵᱮ ᱫᱟᱠᱟᱧ ᱡᱚᱢ ᱞᱮᱜᱮ ᱟᱨ ᱵᱞᱚᱜ ᱤᱧ ᱩᱫᱩᱜ ᱟᱯᱮ ᱠᱟᱱᱟ᱾ ᱫᱟᱠᱟ ᱡᱚᱢ ᱠᱚᱢᱯᱞᱤᱴ ᱦᱩᱭᱱᱟ᱾ ᱱᱤᱛᱚᱜ ᱫᱚ ᱠᱷᱮᱛ ᱥᱮᱫ ᱤᱧ ᱪᱟᱞᱟᱜᱼᱟ᱾ ᱡᱟᱢᱟ ᱫᱚ ᱮᱱᱟᱱᱟᱜ ᱮᱴᱟᱜ ᱤᱧ ᱦᱚᱨᱚᱜ ᱞᱮᱫᱟ, ᱥᱟᱫᱟᱣ ᱤᱧ ᱦᱚᱨᱚᱜ ᱞᱮᱫᱟ, ᱯᱟᱞᱴᱟᱣ ᱠᱟᱹᱫᱟᱹᱧ ᱛᱚ ᱠᱷᱮᱛ ᱥᱮᱫ ᱪᱟᱞᱟᱜ ᱦᱚᱛᱮᱡ ᱛᱮ᱾ ᱪᱚ ᱛᱚᱵᱮ ᱠᱷᱮᱛ ᱥᱮᱫ ᱪᱮᱫ ᱤᱧ ᱪᱤᱠᱟᱹᱭᱮᱫᱟ, ᱪᱚ ᱧᱮᱞ ᱛᱟᱵᱚᱱ ᱯᱮ᱾ ᱱᱚᱜᱼᱚᱭ ᱱᱤᱛᱚᱜ ᱤᱧ ᱪᱟᱞᱟᱜ ᱠᱟᱱᱟ, ᱯᱮ ᱧᱮᱞᱮᱫ ᱜᱮᱭᱟ᱾ ᱱᱚᱜᱼᱚᱭ ᱥᱟᱭᱠᱮᱞ ᱛᱤᱧ ᱪᱟᱞᱟᱜ ᱠᱟᱱᱟ᱾ ᱪᱚ ᱛᱚᱵᱮ ᱧᱮᱞ ᱤᱫᱤ ᱛᱟᱵᱚᱱ ᱯᱮ᱾ ᱱᱤᱛᱚᱜ ᱚᱞᱨᱮᱰᱤ ᱠᱷᱮᱛ ᱤᱧ ᱛᱤᱭᱳᱜ ᱠᱟᱫᱟ᱾ ᱴᱨᱟᱠᱴᱟᱨ ᱛᱮ ᱠᱷᱮᱛ ᱞᱮ ᱥᱤ ᱦᱚᱪᱚᱭᱮᱫᱟ᱾ ᱪᱚ ᱛᱚᱵᱮ ᱵᱚᱱ ᱧᱮᱞ ᱞᱮᱜᱮ ᱪᱮᱫ ᱞᱮᱠᱟᱭ ᱥᱤᱭᱮᱫᱟ᱾ ᱱᱚᱜᱼᱚᱭ ᱯᱮ ᱧᱮᱞᱮᱫ ᱜᱮᱭᱟ ᱪᱮᱫ ᱞᱮᱠᱟ ᱥᱤᱭᱮᱫᱟ᱾ ᱵᱮᱥᱤ ᱫᱟᱜ ᱛᱮᱦᱚᱸ ᱵᱟᱹᱱᱩᱜᱼᱟ, ᱦᱟᱞᱠᱟ ᱦᱟᱞᱠᱟ ᱜᱮ ᱦᱮᱱᱟᱜ ᱠᱟᱫᱟ᱾ ᱟᱨ ᱱᱚᱣᱟᱴᱟᱜ ᱢᱤᱫᱴᱟᱝ ᱥᱤ ᱦᱩᱭ ᱠᱟᱱᱟ᱾ ᱱᱚᱜᱼᱚᱭ, ᱟᱨ ᱱᱚᱣᱟᱴᱟᱝ ᱥᱤᱜ ᱠᱟᱱᱟ ᱱᱚᱜᱼᱚᱭ᱾ ᱚᱱᱟ ᱫᱚ ᱛᱚᱞᱟ ᱠᱟᱱ ᱛᱟᱞᱮᱭᱟ, ᱯᱮ ᱧᱮᱞᱮᱫ ᱜᱮᱭᱟ ᱱᱚᱜᱼᱚᱭ᱾ ᱱᱚᱸᱰᱮ ᱫᱚ ᱟᱪᱷᱲᱟ ᱞᱮᱫᱟᱞᱮ, ᱟᱪᱷᱲᱟ ᱛᱚᱞᱟ ᱠᱟᱱᱟ᱾ ᱚᱱᱠᱟ ᱞᱟᱹᱴᱩ ᱟᱠᱟᱱ ᱜᱮᱭᱟ, ᱨᱚᱦᱚᱭ ᱡᱩᱛ ᱟᱠᱟᱱᱟ᱾ ᱵᱟᱨ-ᱯᱮ ᱫᱤᱱ ᱵᱟᱫᱽ ᱠᱷᱟᱱ ᱜᱮ ᱦᱟᱸᱜ ᱞᱮ ᱨᱚᱦᱚᱭᱟ᱾ ᱛᱮᱦᱮᱧᱟᱜ ᱵᱞᱚᱜ ᱫᱚ ᱛᱚᱵᱮ ᱱᱚᱸᱰᱮ ᱜᱮ ᱢᱩᱪᱟᱹᱫ ᱮᱱ ᱛᱟᱵᱚᱱᱟ᱾ ᱟᱨᱚ ᱱᱚᱝᱠᱟ ᱜᱮ ᱱᱮᱠᱥᱴ ᱵᱞᱚᱜ ᱠᱚᱨᱮ ᱵᱚᱱ ᱧᱟᱯᱟᱢᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱸᱰᱮ ᱜᱮ ᱢᱩᱪᱟᱹᱫ ᱮᱱᱟ᱾